ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩᱧ ᱥᱟᱹᱜᱩᱱ ᱫᱟᱨᱟᱢᱮᱫ ᱯᱮᱭᱟ ᱟᱭᱳ ᱟᱲᱟᱝ ᱤᱭᱩᱴᱩᱵᱽ ᱪᱮᱱᱮᱞ ᱨᱮ᱾ ᱟᱨ ᱛᱮᱦᱮᱧ ᱫᱚ ᱦᱩᱭᱩᱜ ᱠᱟᱱᱟ ᱰᱟᱵᱽᱨᱟ ᱥᱮᱸᱫᱽᱨᱟ, ᱟᱨ ᱚᱱᱟ ᱰᱟᱵᱽᱨᱟ ᱥᱮᱸᱫᱽᱨᱟ ᱡᱟᱦᱟᱸ ᱨᱮ ᱦᱩᱭᱩᱜ ᱠᱟᱱᱟ, ᱚᱸᱰᱮ ᱜᱮ ᱱᱤᱛᱚᱜ ᱪᱟᱞᱟᱣ ᱦᱩᱭᱩᱜ ᱠᱟᱱᱟ᱾ ᱱᱚᱣᱟ ᱦᱚᱨ ᱥᱮᱫ ᱨᱮ ᱢᱮᱱᱟᱜ ᱟᱠᱟᱫ ᱵᱚᱱᱟ᱾ ᱪᱟᱠᱚᱞ ᱛᱟᱹᱲᱤ ᱨᱮᱢ ᱪᱤᱱᱦᱟᱹᱯ ᱞᱤᱫᱤᱧᱟ, ᱯᱟᱴᱟᱵᱤᱸᱫᱷᱟᱹ ᱨᱮᱢ ᱯᱟᱴᱱᱟᱨ ᱠᱤᱫᱤᱧᱟ᱾ ᱤᱫᱤ ᱤᱫᱤ ᱢᱟ ᱫᱤᱱᱮᱢ ᱢᱤᱛᱟᱹᱧᱟ, ᱞᱟᱹᱭ ᱢᱮ ᱟᱢ ᱫᱚ ᱛᱤᱥᱮᱢ ᱤᱫᱤᱧᱟ? ᱱᱤᱛᱚᱜ ᱞᱮ ᱥᱮᱴᱮᱨᱮᱱᱟ ᱥᱤᱸᱫᱽᱨᱤ ᱜᱷᱩᱴᱩ ᱟᱹᱛᱩ ᱪᱷᱚᱠᱚ᱾ ᱟᱨ ᱱᱚᱣᱟ ᱪᱷᱚᱠᱚ ᱠᱷᱚᱡᱟᱜ ᱞᱮᱸᱜᱟ ᱛᱤ ᱥᱮᱱ ᱪᱟᱞᱟᱣ ᱠᱟᱱᱟ ᱱᱟᱦᱟᱜ, ᱡᱟᱦᱟᱸ ᱨᱮ ᱜᱟᱰᱟ ᱥᱮᱸᱫᱽᱨᱟ ᱦᱩᱭᱩᱜ ᱠᱟᱱᱟ ᱚᱸᱰᱮ᱾ ᱟᱨ ᱱᱚᱣᱟ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱸ ᱠᱚᱜ ᱯᱮ, ᱚᱠᱟᱨᱮ ᱜᱟᱰᱟ ᱥᱮᱸᱫᱽᱨᱟ ᱦᱩᱭᱩᱜ ᱠᱟᱱᱟ ᱚᱸᱰᱮ᱾ ᱡᱟᱦᱟᱸ ᱨᱮ ᱜᱟᱰᱟ ᱥᱮᱸᱫᱽᱨᱟ ᱦᱩᱭᱩᱜ ᱠᱟᱱᱟ, ᱚᱸᱰᱮ ᱱᱚᱜᱼᱚᱭ ᱱᱚᱝᱠᱟ ᱦᱚᱨ ᱯᱮ ᱧᱮᱞᱮᱫ ᱜᱮᱭᱟ, ᱟᱨ ᱵᱟᱭᱤᱠ ᱦᱚᱸ ᱪᱟᱞᱟᱜ ᱜᱮᱭᱟ, ᱟᱨ ᱯᱷᱳᱨ ᱦᱩᱭᱞᱟᱨ ᱠᱚᱦᱚᱸ ᱪᱟᱞᱟᱜ ᱜᱮᱭᱟ᱾ ᱟᱨ ᱱᱚᱜᱼᱚᱭ ᱱᱚᱝᱠᱟ ᱛᱟᱨᱟ ᱠᱚᱫᱚ ᱧᱮᱞ ᱵᱷᱟᱜᱟᱣ ᱠᱟᱛᱮ ᱠᱚ ᱨᱩᱣᱟᱹᱲ ᱠᱟᱱᱟ, ᱟᱨ ᱛᱟᱨᱟ ᱠᱚᱫᱚ ᱠᱚ ᱥᱮᱱᱚᱜ ᱠᱟᱱ ᱜᱮᱭᱟ᱾ ᱟᱨ ᱟᱵᱚ ᱦᱚᱸ ᱱᱟᱦᱟᱜ ᱱᱤᱛᱚᱜ ᱦᱟᱹᱨᱤᱡ ᱟᱹᱣᱨᱤ ᱵᱚ ᱥᱮᱴᱮᱨᱚᱜᱼᱟ᱾ ᱫᱮᱞᱟ ᱵᱚᱱ, ᱟᱵᱚ ᱱᱤᱛᱚᱜ ᱥᱮᱴᱮᱨ ᱦᱩᱭᱩᱜ ᱠᱟᱱᱟ ᱱᱟᱦᱟᱜ, ᱟᱨ ᱱᱟᱥᱮᱱᱟᱜ, ᱟᱨ ᱥᱮᱴᱮᱨ ᱠᱟᱛᱮ ᱡᱚᱛᱚ ᱚᱠᱟ ᱞᱮᱠᱟ ᱠᱚ ᱥᱮᱸᱫᱽᱨᱟ ᱠᱚ ᱫᱮᱠᱷᱟᱣᱮᱫᱼᱟ, ᱚᱠᱟ ᱞᱮᱠᱟ ᱥᱮᱸᱫᱽᱨᱟ ᱦᱩᱭᱩᱜᱼᱟ, ᱟᱨ ᱡᱚᱛᱚ ᱵᱚ ᱧᱮᱞᱟ ᱡᱚᱛᱚ ᱦᱚᱲ ᱛᱮᱜᱮ᱾ ᱛᱟᱲᱟᱢ ᱛᱩᱞᱩᱡ ᱤᱧ ᱥᱮᱱ ᱠᱷᱚᱡ ᱠᱚᱭᱚᱜ ᱢᱮ, ᱤᱧᱟᱹᱜ ᱛᱤᱨᱮ ᱟᱨᱟᱜ ᱨᱩᱢᱟᱹᱞ ᱯᱟᱞᱮ᱾ ᱟᱢᱟᱜ ᱠᱟᱱ ᱩᱨᱩᱢ ᱢᱮ, ᱟᱢᱟᱜ ᱠᱟᱱ ᱩᱨᱩᱢ ᱢᱮ᱾ ᱚᱞᱨᱮᱰᱤ ᱱᱤᱛᱚᱜ ᱵᱚ ᱥᱮᱴᱮᱨ ᱩᱛᱟᱹᱨ ᱮᱱᱟ ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱱᱚᱜᱼᱚᱭ ᱥᱩᱨ ᱩᱛᱟᱹᱨ ᱮᱱᱟ ᱵᱚ ᱟᱨ ᱜᱟᱹᱰᱤ ᱢᱚᱴᱚᱨ ᱠᱚ ᱵᱷᱤᱲ ᱟᱠᱟᱱᱟ ᱟᱨ ᱦᱚᱲ ᱠᱚᱦᱚᱸ ᱠᱚ ᱦᱤᱡᱩᱜ ᱥᱮᱱᱚᱜ ᱠᱟᱱᱟ, ᱟᱹᱰᱤ ᱨᱟᱹᱥᱠᱟᱹ ᱜᱮ᱾ ᱟᱨ ᱛᱚᱵᱮ ᱱᱚᱣᱟ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱯᱮ ᱟᱨ ᱱᱤᱛᱚᱜ ᱜᱟᱰᱟ ᱛᱟᱞᱟ ᱵᱚ ᱪᱟᱞᱟᱜᱼᱟ᱾ ᱜᱟᱰᱟ ᱫᱷᱟᱨᱮ ᱨᱮ ᱟᱹᱛᱩ ᱛᱟᱞᱮ ᱢᱟᱹᱭ ᱵᱮᱞᱟ ᱜᱟᱹᱰᱤᱭᱟᱹ᱾ ᱵᱤᱨ ᱫᱟᱨᱮ ᱛᱮ ᱜᱟᱵᱟᱱ ᱟᱠᱟᱱ, ᱜᱟᱞᱟᱝ ᱟᱠᱟᱱ ᱱᱟᱹᱲᱤ ᱛᱮ᱾ ᱵᱤᱨ ᱫᱟᱨᱮ ᱛᱮ ᱜᱟᱵᱟᱱ ᱟᱠᱟᱱ, ᱜᱟᱞᱟᱝ ᱟᱠᱟᱱ᱾ ᱱᱚᱜᱼᱚᱭ ᱧᱮᱞᱮᱫ ᱠᱚᱜᱮᱭᱟ ᱵᱚ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱜᱼᱚᱭ ᱱᱚᱝᱠᱟ ᱱᱚᱰᱮ ᱡᱟᱦᱟᱸ ᱨᱮ ᱚᱱᱟ ᱥᱮᱸᱫᱽᱨᱟ ᱨᱮᱱᱟᱜ ᱦᱩᱭᱩᱜ ᱠᱟᱱᱟ, ᱥᱚᱢᱟᱡᱽ ᱥᱤᱝᱨᱟᱹᱭ ᱠᱚ ᱟᱨ ᱴᱟᱢᱟᱠ ᱛᱩᱢᱫᱟᱜ ᱠᱚ ᱡᱟᱦᱟᱸ ᱨᱮᱠᱚ ᱨᱩᱭᱮᱫᱼᱟ ᱠᱚ, ᱚᱱᱟ ᱫᱚ ᱜᱟᱰᱟ ᱛᱟᱞᱟ ᱨᱮ ᱦᱩᱭᱩᱜᱼᱟ᱾ ᱟᱨ ᱱᱚᱜᱼᱚᱭ ᱱᱚᱝᱠᱟ ᱱᱚᱣᱟ ᱜᱟᱰᱟ ᱨᱮ ᱯᱟᱨᱚᱢ ᱦᱩᱭᱩᱜᱼᱟ, ᱢᱟᱱᱮ ᱡᱟᱦᱟᱸ ᱛᱤᱱᱟᱹᱜ ᱥᱟᱯᱲᱟᱣ ᱠᱟᱛᱮ ᱜᱮᱢ ᱪᱟᱞᱟᱣ ᱠᱚᱜᱼᱟ ᱟᱨ ᱡᱚᱛᱟ ᱯᱚᱛᱟ ᱠᱚ ᱦᱚᱨᱚᱜ ᱠᱟᱛᱮ, ᱮᱱ ᱨᱮᱦᱚᱸ ᱢᱟᱱᱮ ᱨᱟᱹᱥᱠᱟᱹ ᱵᱩᱡᱷᱟᱹᱜᱼᱟ᱾ ᱤᱱᱟᱹᱜ ᱡᱚᱛᱟ ᱠᱚ ᱛᱩᱫ ᱠᱟᱛᱮ ᱨᱮᱦᱚᱸ ᱟᱹᱰᱤ ᱨᱟᱹᱥᱠᱟᱹ ᱵᱩᱡᱷᱟᱹᱜᱼᱟ᱾ ᱟᱨ ᱚᱱᱟ ᱜᱟᱰᱟ ᱛᱟᱞᱟᱨᱮ ᱡᱟᱦᱟᱸ ᱨᱮ ᱚᱸᱰᱮ ᱢᱤᱫᱴᱮᱡ ᱦᱟᱴ ᱠᱟᱜᱼᱟ ᱠᱚ ᱡᱚᱢᱟᱜ, ᱢᱟᱱᱮ ᱞᱟᱹᱰᱩ ᱠᱚ᱾ ᱚᱠᱚᱭ ᱠᱚᱫᱚ ᱢᱟᱹᱭ ᱵᱟᱹᱦᱩ ᱠᱩᱲᱤ, ᱚᱠᱚᱭ ᱠᱚᱫᱚ ᱢᱟᱹᱭ ᱪᱟᱰᱚᱭ ᱠᱩᱲᱤ, ᱚᱠᱚᱭ ᱠᱚᱫᱚ ᱢᱟᱹᱭ ᱰᱟᱺᱜᱩᱣᱟᱹ ᱠᱩᱲᱤ, ᱵᱟᱞᱮ ᱴᱷᱤᱠᱟᱹ ᱯᱮ᱾ ᱥᱟᱸᱜᱟᱛ, ᱚᱠᱚᱭ ᱠᱚᱫᱚ ᱢᱟᱹᱭ ᱰᱟᱺᱜᱩᱣᱟᱹ ᱠᱩᱲᱤ, ᱵᱟᱞᱮ ᱴᱷᱤᱠᱟᱹ ᱯᱮ᱾ ᱢᱟ ᱛᱚᱵᱮ ᱥᱟᱱᱟᱢ ᱠᱚ ᱫᱚᱲᱦᱟ ᱛᱮ ᱥᱟᱹᱜᱩᱱ ᱡᱚᱦᱟᱨ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱵᱚ ᱢᱩᱪᱟᱹᱫᱮᱜᱼᱟ᱾ ᱟᱨ ᱚᱠᱚᱭ ᱠᱚ ᱡᱩᱫᱤ ᱱᱮᱥ ᱵᱟᱝ ᱵᱚ ᱥᱮᱴᱮᱨ ᱟᱠᱟᱱᱟ, ᱠᱟᱞᱚᱢ ᱫᱚ ᱥᱤᱭᱳᱨ ᱥᱮᱴᱮᱨᱚᱜ ᱢᱟ᱾ ᱱᱚᱣᱟ ᱫᱚ ᱦᱩᱭᱩᱜ ᱠᱟᱱᱟ ᱰᱟᱵᱽᱨᱟ ᱥᱮᱸᱫᱽᱨᱟ᱾ ᱡᱚᱦᱟᱨ᱾